ᱜᱮ ᱥᱟᱱᱟᱢ ᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱫᱷᱩᱢ ᱢᱟᱪᱟᱱᱮ ᱟᱭᱟ᱾ ᱱᱚᱣᱟ ᱫᱚ ᱤᱧ ᱫᱚ ᱵᱟᱹᱧ ᱢᱮᱱᱫᱟ, ᱫᱮᱵᱽᱨᱟᱡᱽ ᱫᱟᱫᱟᱭ ᱢᱮᱱᱮᱫ ᱛᱟᱵᱚᱱᱟ, ᱡᱟᱦᱟᱸ ᱫᱚ ᱢᱤᱫᱴᱮᱱ ᱥᱟᱱᱛᱷᱟᱞᱤ ᱮᱞᱵᱟᱢ ᱨᱮᱱᱟᱜ ᱯᱨᱳᱢᱳ ᱵᱷᱤᱰᱤᱭᱳ ᱨᱤᱞᱤᱡᱽ ᱠᱟᱱᱟ᱾ ᱟᱨ ᱱᱚᱣᱟ ᱵᱷᱤᱰᱤᱭᱳ ᱫᱚ ᱵᱚᱱ ᱧᱮᱞ ᱧᱟᱢᱟ ᱜᱩᱞᱟᱵ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱨᱮ᱾ ᱵᱚᱦᱚᱛ ᱦᱤ ᱟᱞᱟᱜᱽ ᱞᱮᱵᱮᱞ ᱨᱮ ᱵᱷᱤᱰᱤᱭᱳ ᱠᱟᱱᱟ, ᱪᱮᱫᱟᱜ ᱥᱮ ᱱᱚᱣᱟ ᱨᱮ ᱦᱤᱨᱳ ᱟᱨ ᱦᱤᱨᱳᱭᱤᱱ ᱠᱤ ᱨᱩᱯ ᱨᱮᱵᱚᱱ ᱧᱮᱞ ᱧᱟᱢ ᱠᱤᱱᱟ ᱫᱮᱵᱽᱨᱟᱡᱽ ᱥᱚᱨᱮᱱ ᱟᱨ ᱥᱟᱛ ᱨᱮᱵᱚᱱ ᱧᱮᱞ ᱧᱟᱢᱮᱭᱟ ᱟᱥᱟ ᱠᱤᱨᱚᱱ ᱴᱩᱰᱩ᱾ ᱱᱚᱣᱟ ᱨᱮᱱ ᱰᱟᱭᱨᱮᱠᱴᱚᱨ ᱫᱚ ᱠᱟᱱᱟᱭ ᱯᱨᱮᱢ ᱢᱟᱨᱟᱱᱰᱤ, ᱟᱨ ᱟᱯᱮ ᱡᱚᱛᱚ ᱦᱚᱲ ᱯᱮ ᱵᱟᱲᱟᱭ ᱜᱮᱭᱟ ᱯᱨᱮᱢ ᱢᱟᱨᱟᱱᱰᱤ ᱩᱱᱤ ᱰᱟᱭᱨᱮᱠᱴᱚᱨ ᱠᱟᱱ ᱜᱮᱭᱟ ᱡᱟᱦᱟᱸ ᱫᱚ ᱥᱮᱨᱢᱟ ᱯᱟᱹᱨᱤ ᱞᱮᱠᱟᱱᱟᱜ ᱯᱷᱤᱞᱢ ᱮ ᱰᱟᱭᱨᱮᱠᱴ ᱠᱟᱜᱼᱟ᱾ ᱛᱚ ᱵᱚᱦᱚᱛ ᱡᱚᱵᱚᱨᱡᱚᱥᱛ ᱦᱤᱡᱩᱜᱼᱟ ᱱᱚᱣᱟ ᱵᱷᱤᱰᱤᱭᱳ, ᱧᱮᱞ ᱛᱟᱵᱚᱱ ᱯᱮ ᱜᱩᱞᱟᱵ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚ ᱱᱚᱣᱟ ᱨᱮᱱ ᱥᱤᱝᱜᱟᱨ ᱫᱚ ᱠᱟᱱᱟ ᱠᱤᱱ ᱵᱟᱲᱠᱟ ᱥᱚᱨᱮᱱ ᱟᱨ ᱢᱚᱧᱡᱩ ᱢᱩᱨᱢᱩ, ᱟᱨ ᱱᱚᱣᱟ ᱨᱮᱭᱟᱜ ᱞᱤᱨᱤᱠᱥ ᱚᱞ ᱠᱟᱜᱼᱟ ᱩᱱᱤ ᱫᱚ ᱦᱩᱭᱩᱜ ᱠᱟᱱᱟ ᱵᱟᱲᱠᱟ ᱥᱚᱨᱮᱱ ᱜᱮ᱾ ᱛᱚ ᱵᱚᱦᱚᱛ ᱡᱚᱞᱫᱤ ᱱᱚᱣᱟ ᱵᱷᱤᱰᱤᱭᱳ ᱵᱚᱱ ᱧᱮᱞ ᱧᱟᱢᱟ ᱜᱩᱞᱟᱵ ᱦᱟᱸᱥᱫᱟ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚ ᱪᱚᱞᱚ ᱛᱚᱵᱮ ᱜᱟᱛᱮ ᱠᱚ, ᱱᱤᱛᱚᱜ ᱫᱚᱵᱚᱱ ᱵᱟᱲᱟᱭᱟ ᱫᱩᱥᱨᱟ ᱱᱚᱢᱵᱚᱨ ᱨᱮ, ᱟᱨ ᱱᱚᱣᱟ ᱵᱷᱤᱰᱤᱭᱳ ᱫᱚ ᱦᱟᱸᱜ ᱵᱚᱱ ᱧᱮᱞ ᱧᱟᱢᱟ ᱨᱮᱢᱤᱥ ᱦᱮᱢᱵᱨᱚᱢ ᱚᱯᱷᱤᱥᱤᱭᱟᱞ ᱭᱩᱴᱩᱵᱽ ᱪᱮᱱᱮᱞ ᱨᱮ᱾ ᱱᱚᱣᱟ ᱵᱷᱤᱰᱤᱭᱳ ᱥᱚᱝ ᱨᱮᱱᱟᱜ ᱴᱟᱭᱴᱮᱞ ᱫᱚ ᱠᱟᱱᱟ ᱫᱩᱞᱟᱹᱲ ᱟᱢᱟᱜ ᱤᱧ ᱫᱤᱥᱟᱹᱭᱟ, ᱟᱨ ᱱᱚᱣᱟ ᱨᱮ ᱦᱤᱨᱳ ᱟᱨ ᱦᱤᱨᱳᱭᱤᱱ ᱠᱤ ᱨᱩᱯ ᱨᱮᱵᱚᱱ ᱧᱮᱞᱮᱭᱟ ᱡᱚᱱᱤ ᱡᱚᱱᱥᱚᱱ ᱥᱟᱛ ᱨᱮ ᱡᱩᱦᱤ ᱯᱟᱣᱨᱤᱭᱟ᱾ ᱦᱮᱢᱚᱱᱛ ᱠᱩᱡᱩᱨᱟᱜ ᱢᱤᱣᱡᱤᱠ ᱛᱮ ᱱᱚᱣᱟ ᱵᱷᱤᱰᱤᱭᱳ ᱛᱮᱭᱟᱨ ᱠᱟᱱᱟ, ᱟᱨ ᱟᱞᱟᱜᱽ ᱞᱮᱵᱮᱞ ᱨᱮᱱᱟᱜ ᱵᱷᱤᱰᱤᱭᱳ ᱪᱮᱫᱟᱜ ᱤᱧ ᱢᱮᱱᱫᱟ, ᱪᱮᱫᱟᱜ ᱥᱮ ᱡᱟᱦᱟᱸ ᱛᱤᱱᱟᱹᱜ ᱜᱮ ᱵᱷᱤᱰᱤᱭᱳ ᱩᱰᱩᱠ ᱠᱟᱱᱟ ᱚᱱᱟ ᱠᱷᱚᱱ ᱫᱚ ᱠᱩᱪ ᱱᱚᱣᱟ ᱫᱚ ᱰᱤᱯᱷᱟᱨᱮᱱᱴ ᱭᱩᱱᱤᱠ ᱥᱴᱟᱭᱤᱞ᱾ ᱟᱯᱮ ᱵᱟᱲᱟᱭ ᱜᱮᱭᱟ ᱠᱤ ᱡᱩᱦᱤ ᱯᱟᱣᱨᱤᱭᱟᱣᱟᱜ ᱛᱤᱱᱟᱹᱜ ᱡᱟᱫᱟ ᱱᱮᱛᱟᱨ ᱵᱷᱤᱰᱤᱭᱳ ᱦᱤᱡᱩᱜ ᱠᱟᱱᱟ ᱟᱨ ᱠᱟᱯᱷᱤ ᱡᱟᱫᱟ ᱴᱨᱮᱱᱰᱤᱝ ᱦᱤᱨᱳᱭᱤᱱ ᱦᱚᱸ ᱠᱟᱱᱟ᱾ ᱪᱮᱫ ᱞᱟᱹᱜᱤᱫ ᱴᱨᱮᱱᱰᱤᱝ ᱤᱧ ᱢᱮᱱᱫᱟ ᱟᱯᱮ ᱡᱚᱛᱚ ᱦᱚᱲ ᱯᱮ ᱵᱟᱲᱟᱭ ᱜᱮᱭᱟ᱾ ᱛᱚ ᱱᱚᱣᱟ ᱵᱷᱤᱰᱤᱭᱳ ᱡᱮᱭᱥᱮ ᱠᱤᱧ ᱞᱟᱹᱭ ᱠᱮᱫᱟ, ᱟᱨ ᱱᱚᱣᱟ ᱨᱮᱱ ᱥᱤᱝᱜᱟᱨ ᱫᱚ ᱠᱟᱱᱟᱭ ᱢᱚᱱᱤᱥᱟ ᱵᱮᱥᱨᱟ᱾ ᱛᱚ ᱵᱚᱦᱩᱛ ᱡᱚᱞᱫᱤ ᱱᱚᱣᱟ ᱵᱷᱤᱰᱤᱭᱳ ᱵᱚᱱ ᱧᱮᱞ ᱧᱟᱢᱟ ᱨᱮᱢᱤᱥ ᱦᱮᱢᱵᱨᱚᱢ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚᱵᱮ ᱜᱟᱛᱮ ᱠᱚ, ᱱᱤᱛᱚᱜ ᱛᱮᱥᱟᱨ ᱱᱟᱢᱵᱟᱨ ᱵᱷᱤᱰᱤᱭᱳ ᱨᱮᱵᱚᱱ ᱦᱮᱡ ᱟᱠᱟᱱᱟ ᱟᱨ ᱯᱨᱤᱱᱥ ᱦᱮᱢᱵᱨᱚᱢᱟᱜ ᱰᱟᱭᱨᱮᱠᱥᱚᱱ ᱛᱮ ᱵᱷᱤᱰᱤᱭᱳ ᱵᱮᱱᱟᱣ ᱟᱠᱟᱱ ᱡᱟᱦᱟᱸᱴᱟᱜ ᱵᱷᱤᱰᱤᱭᱳ ᱨᱮᱵᱚᱱ ᱧᱮᱞ ᱧᱟᱢ ᱠᱤᱱᱟ ᱨᱚᱧᱡᱤᱛ ᱢᱩᱨᱢᱩ ᱟᱨ ᱪᱚᱧᱪᱚᱞᱟ᱾ ᱱᱚᱣᱟ ᱨᱮᱱ ᱡᱟᱦᱟᱸᱭ ᱥᱤᱝᱜᱟᱨ ᱠᱟᱱᱟᱭ ᱩᱱᱤ ᱨᱚᱧᱡᱤᱛ ᱠᱟᱱ ᱜᱮᱭᱟᱭ, ᱟᱨ ᱱᱚᱣᱟ ᱨᱮ ᱡᱟᱦᱟᱸᱭ ᱞᱤᱨᱤᱠᱥ ᱮ ᱚᱞ ᱟᱠᱟᱫ ᱩᱱᱤ ᱦᱚᱸ ᱨᱚᱧᱡᱤᱛ ᱠᱟᱱ ᱜᱮᱭᱟ᱾ ᱢᱤᱣᱡᱤᱠ ᱫᱚ ᱡᱮᱭᱥᱮ ᱠᱤ ᱞᱟᱹᱭ ᱯᱮ ᱰᱤᱡᱮ ᱚᱵᱤᱱᱟᱥ ᱟᱨ ᱯᱨᱤᱱᱥ ᱦᱮᱢᱵᱨᱚᱢᱟᱜ ᱰᱟᱭᱨᱮᱠᱥᱚᱱ ᱛᱮ ᱱᱚᱣᱟ ᱵᱷᱤᱰᱤᱭᱳ ᱫᱚ ᱵᱮᱱᱟᱣ ᱟᱠᱟᱱᱟ᱾ ᱚᱠᱟᱴᱟᱜ ᱭᱩᱴᱩᱵᱽ ᱪᱮᱱᱮᱞ ᱨᱮ ᱢᱮᱱᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱜ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱦᱤᱡᱩᱜ ᱠᱟᱱ ᱴᱟᱭᱤᱢ ᱨᱮ ᱟᱯᱠᱟᱢᱤᱝ ᱵᱷᱤᱰᱤᱭᱳ ᱧᱮᱞ ᱞᱟᱹᱜᱤᱫ ᱛᱮ ᱤᱧᱟᱹᱜ ᱪᱮᱱᱮᱞ ᱦᱚᱸ ᱡᱟᱹᱨᱩᱲ ᱯᱮ ᱥᱟᱵᱥᱠᱨᱟᱭᱤᱵ ᱠᱟᱜᱼᱟ, ᱪᱮᱫᱟᱜ ᱥᱮ ᱱᱚᱣᱟ ᱟᱵᱚᱣᱟᱜ ᱪᱮᱱᱮᱞ ᱨᱮᱫᱚ ᱱᱚᱝᱠᱟ ᱜᱮ ᱥᱟᱱᱛᱷᱟᱞᱤ ᱨᱮᱱᱟᱜ ᱯᱨᱳᱢᱳ ᱵᱷᱤᱰᱤᱭᱳ, ᱮᱞᱵᱟᱢ ᱤᱱᱰᱟᱥᱴᱨᱤ ᱭᱟ ᱛᱚ ᱥᱟᱱᱛᱷᱟᱞᱤ ᱱᱤᱭᱩᱡᱽ ᱠᱚ ᱨᱤᱞᱮᱴᱮᱰ ᱡᱟᱦᱟᱱᱟᱜ ᱜᱮ ᱛᱟᱦᱮᱱᱟ, ᱱᱚᱣᱟ ᱪᱮᱱᱮᱞ ᱨᱮᱯᱮ ᱧᱮᱞ ᱧᱟᱢᱟ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾